ᱟᱢᱟᱜ ᱫᱮᱠᱷᱤ, ᱟᱢᱟᱜ ᱫᱮᱠᱷᱤ᱾ ᱟᱢ ᱫᱚ ᱪᱮᱫ ᱞᱮᱠᱟ ᱨᱮ ᱵᱟᱹᱧ ᱨᱟᱠᱟᱵ ᱠᱮᱫ ᱛᱟᱢᱟ? ᱫᱮᱠᱷᱤ ᱟᱢᱟᱜ᱾ ᱟᱢᱟᱜ ᱞᱮᱠᱟ ᱜᱮ ᱦᱩᱭᱩᱜᱼᱟ, ᱡᱚᱛᱚᱭ ᱜᱚᱦᱚᱲ ᱢᱮ ᱟᱨ ᱵᱟᱝ ᱜᱚᱦᱚᱲ ᱢᱮ᱾ ᱤᱧᱟᱹᱜ ᱢᱟ ᱟᱹᱰᱤ ᱥᱮᱬᱟ ᱥᱮᱬᱟ ᱛᱤ᱾ ᱫᱮᱠᱷᱤ ᱟᱢᱟᱜ᱾ ᱦᱳᱭ᱾ ᱟᱢᱟᱜ ᱦᱚᱸ ᱮᱠᱪᱩᱭᱮᱞᱤ ᱟᱭᱳ ᱞᱮᱠᱟ ᱜᱮ᱾ ᱵᱟᱝ, ᱱᱚᱣᱟ ᱱᱚᱰᱮ ᱱᱚᱝᱠᱟ ᱧᱚᱜ ᱠᱟᱛᱮ᱾ ᱱᱩᱭ ᱫᱚ ᱠᱷᱟᱝᱠᱟ ᱵᱩᱡᱩᱜ᱾ ᱚᱱᱟ ᱵᱮᱱᱟᱜ ᱛᱟᱭᱟ ᱦᱟᱯᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱹᱧ᱾ ᱟᱨ ᱮᱠᱞᱟ ᱫᱚ ᱵᱟᱝᱟ, ᱛᱮᱦᱮᱧ ᱫᱚ ᱦᱮᱡ ᱠᱟᱱᱟᱞᱮ, ᱦᱳᱭ, ᱛᱮᱦᱮᱧ ᱦᱳᱭ, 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 ᱤᱠᱟᱹ ᱠᱷᱚᱡ ᱤᱧ ᱦᱮᱡ ᱠᱟᱱᱟᱞᱮ᱾ ᱧᱮᱞᱮᱫ ᱦᱚᱸ ᱩᱱᱤ ᱦᱚᱸ ᱥᱟᱡ ᱥᱟᱯᱲᱟᱣ ᱟᱠᱟᱱᱟᱭ, ᱦᱳᱭ᱾ ᱟᱭᱱᱚᱢ ᱵᱤᱴᱤ ᱦᱚᱸ᱾ ᱱᱤᱛᱚᱜ ᱛᱤᱱᱟᱹᱜ ᱨᱟᱹᱥᱠᱟᱹ ᱨᱮ ᱢᱮᱱᱟᱭ ᱧᱮᱞ ᱛᱟᱵᱚᱱ ᱯᱮ, ᱟᱨ ᱠᱤᱪᱷᱤ ᱜᱷᱟᱹᱲᱤᱡ ᱯᱚᱨᱮ ᱜᱮ ᱧᱮᱞᱟ ᱯᱮ ᱱᱟᱦᱟᱜ ᱨᱟᱜ ᱨᱮᱜᱮ ᱢᱮᱱᱟᱭᱟ᱾ ᱳ, ᱛᱤᱱᱟᱹᱜ ᱪᱚᱨᱚᱠ ᱞᱟᱸᱫᱟᱭᱮᱜᱼᱟᱭ ᱧᱮᱞ ᱛᱟᱵᱚᱱ ᱯᱮ᱾ ᱦᱳᱭ, ᱛᱚ ᱪᱚᱞᱚ, ᱮᱠᱪᱩᱭᱮᱞᱤ ᱛᱷᱟᱢᱵᱱᱮᱞ ᱟᱨ ᱴᱟᱭᱴᱮᱞ ᱢᱟ ᱧᱮᱞ ᱠᱟᱛᱮ ᱵᱟᱰᱟᱭ ᱫᱟᱲᱮᱭᱟᱜ ᱠᱟᱱᱟ ᱯᱮ ᱱᱟᱦᱟᱜ ᱪᱮᱫ ᱞᱟᱹᱜᱤᱫ ᱪᱟᱞᱟᱜ ᱠᱟᱱᱟᱞᱮ᱾ ᱟᱨ ᱱᱤᱛᱚᱜ ᱨᱟᱹᱥᱠᱟᱹ ᱨᱮ ᱢᱮᱱᱟᱭᱟ ᱟᱨ ᱱᱤᱛᱚᱜ ᱫᱚ ᱵᱷᱟᱵᱤ ᱟᱭ ᱫᱟᱬᱟᱱ ᱤᱫᱤ ᱠᱟᱱᱟᱞᱮ, ᱥᱟᱡ ᱥᱟᱯᱲᱟᱣ ᱠᱟᱫᱮᱭᱟᱞᱮ ᱥᱮ᱾ ᱫᱟᱬᱟᱱ? ᱢᱟᱱᱮ ᱞᱟᱸᱫᱟᱭᱮᱜᱼᱟᱭ᱾ ᱦᱮᱸ? ᱟᱨ ᱠᱤᱪᱷᱤ ᱜᱷᱟᱹᱲᱤᱡ ᱯᱚᱨᱮ ᱡᱚᱠᱷᱚᱱ ᱯᱟᱹᱴᱤᱭᱟᱠᱚ ᱱᱟᱦᱟᱜ, ᱛᱚᱠᱷᱚᱱ ᱫᱚ ᱨᱟᱜᱟᱭ ᱱᱟᱦᱟᱜ᱾ ᱛᱚ ᱱᱚᱣᱟ ᱫᱚ 2.5 ᱪᱟᱸᱫᱳ ᱨᱮᱱᱟᱜ ᱠᱟᱱᱟ᱾ ᱦᱳᱭ᱾ ᱛᱚ ᱧᱮᱞ ᱟᱵᱚᱱ ᱱᱚᱣᱟ ᱫᱚ ᱦᱟᱹᱥᱩᱭ ᱜᱮᱭᱟ ᱥᱮ ᱵᱟᱝᱟ᱾ ᱢᱟᱲᱟᱝ ᱫᱷᱟᱣ ᱫᱚ ᱠᱟᱹᱴᱤᱡ ᱪᱩᱞᱩᱝ ᱦᱟᱹᱥᱩ ᱞᱮᱫᱮᱭᱟ, ᱡᱟᱹᱥᱛᱤ ᱫᱚ ᱵᱟᱝᱟ᱾ ᱛᱚ ᱠᱟᱹᱴᱤᱡ ᱢᱤᱥᱚᱱ ᱨᱮ ᱪᱟᱞᱟᱜ ᱠᱟᱱᱟᱞᱮ, ᱛᱮᱦᱮᱧ ᱫᱤᱱᱴᱟ ᱪᱮᱠᱟ ᱠᱟᱴᱟᱭᱟᱞᱮ᱾ ᱮᱠᱫᱚᱢ, ᱟᱨ ᱮᱠᱫᱚᱢ᱾ ᱥᱳᱱᱟ ᱦᱚᱸ ᱢᱮᱛᱟ ᱠᱟᱫᱤᱧ ᱪᱷᱩᱴᱤ ᱦᱟᱛᱟᱣ, ᱤᱧ ᱮᱠᱞᱟ ᱵᱟᱝ ᱫᱟᱲᱮᱭᱟᱹᱧ, ᱠᱟᱨᱚᱱ ᱢᱟ ᱦᱚᱸ ᱪᱟᱞᱟᱣᱮᱱᱟᱭ᱾ ᱛᱚ ᱪᱷᱩᱴᱤ ᱢᱟ ᱦᱟᱛᱟᱣ ᱟᱠᱟᱫ, ᱱᱤᱛᱚᱜ ᱫᱚ ᱵᱟᱨ ᱦᱚᱲ ᱛᱮ ᱦᱮᱱᱰᱮᱞ ᱦᱩᱭᱩᱜ ᱛᱟᱹᱞᱤᱧᱟ᱾ ᱛᱚ ᱪᱚᱞᱚ, ᱩᱰᱩᱠ ᱛᱚ ᱞᱮᱱ ᱪᱚᱞ, ᱦᱳᱭ᱾ ᱚᱞᱨᱮᱰᱤ ᱰᱮᱨᱤ ᱦᱩᱭ ᱟᱠᱟᱱᱟ᱾ ᱟᱨ ᱥᱟᱢᱟᱱ ᱧᱮᱞ ᱛᱟᱵᱚᱱ ᱯᱮ, ᱛᱤᱱᱟᱹᱜ ᱜᱟᱱ ᱵᱚᱪᱠᱟ ᱠᱚ ᱥᱟᱢᱟᱱ ᱟᱨ ᱤᱧ ᱦᱚᱸ ᱵᱟᱝ ᱵᱩᱡᱷᱟᱹᱣ ᱜᱚᱫᱟ ᱠᱟᱹᱡ᱾ ᱦᱮᱸ᱾ ᱧᱮᱞ ᱛᱟᱵᱚᱱ ᱯᱮ ᱥᱟᱢᱟᱱ ᱛᱤᱱᱟᱹᱜ ᱜᱟᱱ᱾ ᱦᱳᱭ, ᱫᱮᱠᱷᱤ ᱪᱮᱫᱠᱟᱛᱮ ᱤᱫᱤᱭᱮᱫᱼᱟ ᱞᱤᱧ ᱱᱟᱦᱟᱜ᱾ ᱪᱚᱞᱚ᱾ ᱥᱮᱞᱮᱫ ᱱᱟᱵᱤᱱ, ᱚᱠᱚᱭ ᱮᱢ ᱠᱟᱜ ᱢᱮ? ᱵᱟᱵᱟ ᱮᱢ ᱠᱟᱜ ᱢᱮ, ᱵᱟᱵᱟ ᱮᱢ ᱠᱟᱜ ᱢᱮ, ᱮ ᱵᱟᱵᱟ ᱞᱮ, ᱵᱟᱵᱟ ᱫᱚ ᱮᱢ ᱠᱟᱜ ᱢᱮ᱾ ᱵᱟᱵᱟ ᱮᱢ ᱠᱟᱜ ᱢᱮ᱾ ᱩᱠᱩᱨ ᱠᱚ ᱨᱩᱥ ᱨᱩᱥ ᱠᱚᱭᱚᱜᱟ᱾ ᱨᱟᱹᱜᱤ ᱨᱟᱹᱜᱤ᱾ ᱵᱟᱝᱟ, ᱞᱟᱸᱫᱟ ᱜᱮᱭᱟᱭ᱾ ᱦᱮᱸ, ᱵᱟᱵᱟ᱾ ᱞᱟᱸᱫᱟᱭ ᱢᱮ, ᱞᱟᱸᱫᱟᱭ ᱢᱮ᱾ ᱞᱟᱹᱜᱤ ᱞᱟᱹᱜᱤ ᱞᱟᱸᱫᱟᱭ᱾ ᱢᱤᱫ ᱡᱟᱠᱷᱟ ᱞᱟᱸᱫᱟᱭ ᱡᱩᱫᱤ ᱟᱢ ᱞᱟᱸᱜᱟ ᱪᱟᱵᱟᱜᱼᱟᱢ᱾ ᱨᱚᱲᱟᱢᱟᱭ ᱡᱩᱫᱤ᱾ ᱡᱟᱹᱯᱤᱫ ᱢᱩᱞ ᱟᱠᱟᱱᱟ᱾ ᱦᱮᱸ, ᱱᱤᱛᱚᱜ ᱢᱟᱱᱮ ᱡᱟᱹᱯᱤᱫ ᱢᱩᱰ ᱨᱮᱜᱮ ᱢᱮᱱᱟᱭᱟ᱾ ᱱᱟᱦᱟᱜ ᱠᱚ ᱮᱢᱟᱢ ᱠᱟᱱᱟ ᱵᱤᱴᱤ ᱠᱷᱟᱵᱟᱨ᱾ ᱛᱚ ᱱᱤᱛᱚᱜ ᱦᱚᱥᱯᱤᱴᱟᱞ ᱨᱮ ᱦᱮᱡ ᱥᱮᱴᱮᱨ ᱟᱠᱟᱱᱟᱞᱮ, ᱱᱤᱛᱚᱜ ᱪᱟᱞᱟᱜ ᱠᱟᱱᱟᱞᱮ ᱱᱟᱦᱟᱜ᱾ ᱱᱩᱭ ᱱᱚᱰᱮ ᱢᱚᱱᱳ ᱦᱚᱸ ᱜᱚᱲᱚᱭᱮᱫ ᱞᱤᱧᱟᱭ ᱟᱨ ᱟᱡ ᱵᱟᱵᱟ ᱜᱮ ᱤᱫᱤᱭᱮ ᱠᱟᱱᱟᱭ᱾ ᱵᱷᱤᱛᱤᱨ ᱨᱮ ᱟᱢ ᱦᱚᱸ ᱤᱫᱤᱭᱟᱢ ᱛᱚ? ᱦᱮᱸ? ᱵᱷᱤᱛᱤᱨ ᱨᱮ ᱟᱢ ᱦᱚᱸ ᱤᱫᱤᱭᱟᱢ ᱛᱚ? ᱱᱚᱣᱟ ᱵᱷᱤᱛᱤᱨ ᱨᱮ ᱫᱚ ᱟᱢ ᱤᱫᱤ ᱢᱮ᱾ ᱱᱚᱰᱮ ᱟᱢ ᱞᱟᱸᱜᱟ ᱟᱢ ᱠᱷᱟᱹᱛᱤᱨ ᱛᱮ ᱜᱚᱲᱚᱣᱟᱢ ᱠᱟᱹᱱᱟᱹᱧ᱾ ᱚ, ᱦᱳᱭ᱾ ᱛᱚ ᱵᱟᱵᱟ ᱛᱟᱠᱚᱣᱟᱜ ᱯᱟᱥ ᱨᱮᱜᱮ ᱯᱩᱨᱟᱹ ᱢᱮᱱᱟᱜᱼᱟ ᱱᱚᱣᱟ ᱦᱚᱥᱯᱤᱴᱟᱞ᱾ ᱦᱳᱭ, ᱱᱚᱣᱟ ᱢᱤᱫᱴᱤᱡ ᱥᱩᱵᱤᱫᱷᱟ ᱜᱮ ᱛᱟᱞᱮ᱾ ᱜᱟᱹᱰᱤ ᱯᱷᱟᱹᱰᱤ ᱠᱚ ᱡᱚᱛᱚ ᱡᱤᱱᱤᱥ ᱠᱚ ᱫᱚᱦᱚ ᱠᱟᱛᱮ, ᱵᱟᱵᱟ ᱴᱷᱮᱱ ᱡᱚᱛᱚ ᱫᱚᱦᱚ ᱠᱟᱛᱮ ᱟᱫᱚ ᱦᱤᱡᱩᱜ ᱜᱮᱭᱟᱞᱮ ᱱᱚᱰᱮ ᱜᱮ ᱦᱚᱥᱯᱤᱴᱟᱞ᱾ ᱦᱳᱭ, ᱛᱟᱲᱟᱢ ᱛᱟᱲᱟᱢ ᱛᱮᱜᱮ᱾ ᱯᱩᱨᱟᱹ ᱥᱩᱨ ᱨᱮᱜᱮ᱾ ᱱᱚᱜᱼᱚᱭ ᱵᱤᱴᱤ ᱢᱟ ᱜᱤᱛᱤᱡ ᱠᱟᱱᱟᱭ᱾ ᱦᱮᱸ, ᱱᱚᱰᱮ ᱡᱟᱹᱯᱤᱫ ᱧᱮᱞ ᱫᱟᱭ᱾ ᱠᱟᱛᱮ ᱱᱩᱠᱩ ᱪᱟᱯᱟᱫ ᱜᱤᱰᱤ ᱜᱮᱭᱟ ᱠᱚ᱾ ᱟᱨ ᱱᱚᱜᱼᱚᱭ ᱵᱷᱤᱛᱤᱨ ᱨᱮᱢᱟ ᱵᱟᱞᱮ ᱠᱚᱨᱟᱣ ᱫᱟᱲᱮᱭᱟᱜᱼᱟ ᱟᱞᱮ ᱵᱷᱤᱰᱤᱭᱳ ᱢᱟᱲᱟᱝ ᱫᱚ᱾ ᱦᱳᱭ, ᱵᱷᱤᱛᱤᱨ ᱨᱮ ᱮᱜᱮᱨ ᱠᱮᱫ ᱞᱮᱭᱟ ᱠᱚ᱾ ᱦᱳᱭ᱾ ᱱᱤᱭᱟᱹ ᱡᱚᱠᱷᱟ ᱫᱚ ᱱᱟᱦᱟᱜ ᱪᱮᱫ ᱦᱚᱸ ᱵᱟᱞᱮ ᱫᱮᱠᱷᱟᱣ ᱟᱯᱮᱭᱟᱞᱮ ᱱᱟᱦᱟᱜ᱾ ᱦᱳᱭ᱾ ᱡᱮ ᱚᱰᱚᱠ ᱯᱚᱨᱮ ᱫᱮᱠᱷᱟᱣ ᱟᱯᱮᱭᱟᱞᱮ ᱱᱟᱦᱟᱜ᱾ ᱨᱚᱯᱚᱲ᱾ ᱦᱟᱹᱥᱩ ᱠᱮᱫ ᱢᱮᱭᱟ? ᱵᱟᱝ ᱦᱟᱹᱥᱩ ᱠᱟᱜ ᱢᱮᱭᱟ? ᱥᱴᱨᱚᱝ ᱜᱟᱨᱞ ᱠᱟᱱ ᱫᱚᱢ᱾ ᱦᱮᱸ, ᱱᱚᱣᱟ ᱠᱚᱫᱚ ᱪᱮᱫ ᱫᱚ ᱵᱟᱝᱟ᱾ ᱪᱮᱫ ᱫᱚ ᱵᱟᱝ ᱱᱚᱣᱟ ᱠᱚᱫᱚ᱾ ᱟᱨᱚ ᱛᱤᱱᱟᱹᱜ ᱦᱟᱛᱟᱣ ᱦᱩᱭᱩᱜᱼᱟ? ᱤᱧ ᱛᱤᱱᱟᱹᱜ ᱤᱧᱡᱮᱠᱥᱚᱱ ᱦᱟᱛᱟᱣ ᱠᱮᱜᱼᱟᱹᱧ? ᱚ, ᱞᱟᱸᱫᱟᱭᱮᱫᱼᱟᱭ ᱱᱤᱛᱚᱜ, ᱯᱚᱨᱮ ᱛᱮ ᱨᱟᱜᱟᱭ ᱱᱟᱦᱟᱜ᱾ ᱦᱮᱸ, ᱱᱚᱛᱮ ᱫᱚ ᱟᱭᱤᱥ ᱮᱢ ᱞᱟᱹᱭ ᱠᱮᱭᱟ ᱠᱚ, ᱴᱷᱟᱱᱰᱟ ᱠᱟᱯᱲᱟ᱾ ᱴᱷᱟᱱᱰᱟ, ᱢᱟᱱᱮ ᱴᱷᱟᱱᱰᱟ ᱠᱟᱯᱲᱟ᱾ ᱚ ᱦᱚᱸ᱾ ᱴᱷᱟᱱᱰᱟ ᱠᱟᱯᱲᱟ ᱛᱮ ᱮᱢ ᱦᱩᱭᱩᱜᱼᱟ᱾ ᱟᱨ ᱨᱩᱣᱟᱹ ᱨᱟᱱ ᱢᱟ ᱢᱮᱱᱟᱜ ᱜᱮ? ᱨᱩᱣᱟᱹ ᱨᱟᱱ ᱢᱟ ᱚᱲᱟᱜ ᱨᱮ ᱢᱮᱱᱟᱜ ᱜᱮ ᱚᱞᱨᱮᱰᱤ᱾ ᱦᱳᱭ, ᱢᱟᱲᱟᱝ, ᱚᱱᱟ ᱠᱩᱞᱤ ᱠᱮᱜᱼᱟ᱾ ᱠᱤᱱᱛᱩ ᱢᱟᱲᱟᱝ ᱫᱷᱟᱣ ᱩᱛᱟᱹᱨ ᱱᱚᱰᱮ ᱵᱟᱠᱚ ᱞᱟᱹᱭ ᱟᱠᱟᱫᱼᱟ, ᱵᱩᱡᱷᱟᱹᱣ? ᱵᱟᱠᱚ ᱞᱟᱹᱭ ᱟᱠᱟᱫ ᱠᱚ᱾ ᱵᱟᱠᱷᱟᱱ ᱱᱚᱜᱼᱚᱭ ᱛᱚ ᱠᱩᱞᱤ ᱞᱟᱹᱭ ᱠᱮᱜᱼᱟ ᱚᱱᱟ ᱜᱮᱛᱚ, ᱢᱟᱲᱟᱝ ᱫᱷᱟᱣ ᱛᱚ ᱮᱢ ᱠᱟᱛᱷᱟ, ᱢᱟᱲᱟᱝ ᱫᱷᱟᱣ ᱜᱮᱛᱚ ᱵᱷᱟᱭᱴᱟᱞ ᱛᱟᱦᱮᱸ ᱞᱮᱱᱟ᱾ ᱚᱠᱟ? ᱢᱟᱲᱟᱝ ᱫᱷᱟᱣ ᱫᱚ ᱮᱢ ᱠᱟᱛᱷᱟ ᱫᱚ ᱵᱟᱝ, ᱩᱱᱤ ᱚᱱᱟ ᱠᱩᱞᱤ ᱠᱮᱫ ᱫᱚ᱾ ᱡᱚᱛᱚ ᱦᱚᱲ ᱠᱩᱞᱤᱭᱮᱫ ᱠᱚᱣᱟ ᱡᱮ ᱮᱠᱪᱩᱭᱮᱞᱤ ᱢᱟᱲᱟᱝ ᱫᱷᱟᱣ ᱫᱚ ᱦᱚᱲ ᱟᱞᱜᱟ ᱛᱟᱦᱮᱸ ᱞᱮᱱᱟ ᱠᱚ᱾ ᱦᱚᱸ᱾ ᱦᱮᱸ᱾ ᱚ᱾ ᱚᱠᱚᱭ ᱵᱟᱰᱟᱭ ᱦᱚᱲ ᱫᱚ ᱩᱱᱤ ᱞᱟᱹᱭ ᱩᱛᱟᱹᱨᱮᱜᱼᱟᱭ᱾ ᱦᱳᱭ᱾ ᱥᱮ ᱵᱤᱴᱤ? ᱦᱚᱸ, ᱴᱷᱤᱠ ᱜᱮᱭᱟ᱾ ᱡᱤᱨᱟᱹᱜ ᱢᱮ, ᱦᱳᱭ᱾ ᱦᱩᱭᱱᱟ? ᱦᱮᱸ, ᱨᱮᱡᱤᱥᱴᱟᱨ ᱠᱚᱢᱯᱞᱤᱴ᱾ ᱱᱚᱣᱟ ᱱᱤᱛᱚᱜ ᱫᱚᱛᱚ ᱞᱟᱜᱟᱣ ᱦᱩᱭᱩᱜᱼᱟ ᱠᱟᱹᱴᱤᱡ᱾ ᱳᱠᱮ᱾ ᱴᱟᱭᱤᱢ ᱛᱮ ᱮᱢᱟᱹᱧ ᱢᱮ᱾ ᱟᱵᱟᱨ ᱛᱤᱥ ᱢᱮᱱᱟᱜᱼᱟ? ᱟᱨ ᱢᱤᱫᱴᱤᱡ ᱡᱟᱭᱠᱤ 8 ᱯᱷᱮᱵᱽᱨᱩᱣᱟᱨᱤ ᱨᱮ᱾ 8 ᱯᱷᱮᱵᱽᱨᱩᱣᱟᱨᱤ? 8 ᱯᱷᱮᱵᱽᱨᱩᱣᱟᱨᱤ᱾ ᱢᱟᱱᱮ ᱱᱮᱠᱥᱴ ᱪᱟᱸᱫᱳ ᱨᱮᱜᱮ? ᱦᱳᱭ, ᱱᱤᱛᱚᱜ ᱪᱟᱸᱫᱳ ᱯᱤᱪᱷᱟᱹ᱾ ᱚ᱾ ᱵᱟᱝ, ᱵᱟᱝ, ᱯᱮ ᱪᱟᱸᱫᱳ ᱯᱚᱨᱮ ᱥᱤᱫᱷᱟᱹ ᱮᱨᱟᱞ ᱪᱟᱸᱫᱳ ᱨᱮ᱾ ᱱᱩᱭ ᱫᱚ ᱮᱨᱟᱞ ᱪᱟᱸᱫᱳ ᱨᱤᱱᱤᱡ ᱜᱮ ᱛᱟᱦᱮᱸ ᱞᱮᱱᱟ᱾ ᱱᱩᱭ ᱫᱚ ᱮᱨᱟᱞ ᱪᱟᱸᱫᱳ ᱨᱤᱱᱤᱡ ᱛᱟᱦᱮᱸ ᱞᱮᱱᱟᱭ᱾ ᱱᱩᱭ ᱞᱟᱦᱟᱨᱮ ᱚᱠᱚᱭ ᱛᱟᱦᱮᱸ ᱞᱮᱱᱟ? ᱵᱟᱝᱟ᱾ ᱛᱟᱦᱞᱮ? ᱯᱟᱸᱪᱴᱤ ᱮᱢᱟ ᱠᱟᱫᱮᱭᱟ ᱠᱚ, ᱩᱱᱤ ᱫᱚ ᱯᱮ ᱪᱟᱸᱫᱳ ᱨᱤᱱᱤᱡ᱾ ᱩᱱᱟᱹᱜ ᱥᱮᱬᱟ ᱧᱮᱞᱚᱜ ᱠᱟᱱᱟ ᱯᱮ ᱪᱟᱸᱫᱳ ᱨᱮ? ᱦᱮᱸ ᱪᱚᱝ, ᱦᱩᱭ ᱫᱟᱲᱮᱭᱟᱜᱼᱟ᱾ ᱵᱟᱝᱟ, ᱵᱟᱝᱟ, ᱱᱚᱰᱮ ᱦᱚᱸ ᱯᱚᱱᱭᱟᱴᱤ ᱮᱢ ᱠᱮᱫᱮᱭᱟ ᱠᱚ ᱪᱮ? ᱦᱳᱭ᱾ ᱵᱟᱯᱨᱮ᱾ ᱫᱮᱠᱷᱤ, ᱧᱮᱞ ᱦᱩᱭ ᱞᱮᱜᱮ᱾ ᱴᱤᱠᱟ ᱠᱚ ᱦᱟᱛᱟᱣ ᱵᱟᱲᱟ ᱠᱟᱛᱮ ᱱᱤᱛᱚᱜ ᱨᱩᱣᱟᱹᱲ ᱠᱟᱱᱟᱞᱮ ᱱᱟᱦᱟᱜ᱾ ᱟᱨ ᱟᱹᱜᱩ ᱦᱚᱸ ᱟᱡ ᱵᱟᱵᱟ ᱜᱮ ᱦᱮᱢ ᱠᱟᱛᱮ ᱟᱹᱜᱩ ᱞᱮᱫᱟ, ᱱᱤᱛᱚᱜ ᱦᱮᱢ ᱠᱟᱛᱮ ᱤᱫᱤᱭᱮ ᱠᱟᱱᱟᱭ᱾ ᱟᱨ ᱱᱤᱭᱟᱹ ᱵᱟᱨ ᱫᱚ ᱵᱮᱜᱽ ᱫᱚ ᱦᱟᱹᱱᱤ ᱥᱟᱵ ᱦᱚᱪᱚ ᱠᱟᱫᱮᱭᱟ, ᱮᱥᱤᱥᱴᱮᱱᱴ᱾ ᱦᱳᱭ, ᱚᱸᱰᱮ ᱟᱹᱪᱩᱨᱚᱜ ᱚᱸᱰᱮ ᱡᱷᱟᱢᱮᱞᱟᱜ ᱠᱟᱱᱟ᱾ ᱦᱳᱭ, ᱩᱱᱤ ᱞᱮ ᱛᱩᱞ ᱠᱟᱛᱮ ᱤᱫᱤ ᱫᱟᱲᱮᱭᱟᱜᱼᱟ᱾ ᱡᱟᱹᱯᱤᱫ ᱟᱠᱟᱫ ᱥᱮ? ᱦᱮᱸ᱾ ᱟᱨ ᱟᱭᱱᱚᱢ ᱵᱤᱴᱤ ᱫᱚ ᱡᱟᱹᱯᱤᱫ ᱦᱩᱭ ᱠᱟᱭ᱾ ᱟᱨ ᱱᱩᱭ ᱟᱡ ᱵᱟᱵᱟ ᱫᱚ ᱤᱧ ᱦᱚᱸ ᱞᱟᱹᱭ ᱤᱧ ᱡᱟᱹᱯᱤᱫ ᱦᱚᱪᱚ ᱟᱯᱮ᱾ ᱦᱳᱭ, ᱟᱨ ᱟᱡ ᱵᱟᱵᱟ ᱫᱚ ᱮᱠᱷᱚᱱᱳ ᱡᱚᱢ ᱦᱚᱸ ᱵᱟᱭ ᱡᱚᱢ ᱟᱠᱟᱫ, ᱱᱤᱛᱚᱜ ᱪᱟᱞᱟᱣ ᱠᱟᱛᱮ ᱡᱚᱢᱟᱭ ᱱᱟᱦᱟᱜ᱾ ᱯᱩᱨᱟᱹ ᱨᱮᱸᱜᱮᱡ ᱛᱮ ᱦᱮᱡ ᱠᱟᱱᱟᱭ᱾ ᱩᱛᱩ ᱫᱚ, ᱳ ᱵᱟᱵᱟ, ᱡᱤᱞ᱾ ᱟᱭᱱᱚᱢ ᱵᱤᱴᱤ, ᱚᱠᱟᱨᱮ ᱢᱮᱱᱟᱜ ᱢᱮᱭᱟ? ᱮ ᱟᱭᱱᱚᱢ ᱵᱤᱴᱤ, ᱪᱮᱫ ᱱᱚᱣᱟ ᱫᱚ ᱪᱮᱫ ᱞᱩᱛᱩᱨ? ᱵᱟᱨᱭᱟ ᱞᱩᱛᱩᱨ? ᱦᱮᱸ, ᱵᱟᱨᱭᱟ ᱞᱩᱛᱩᱨ ᱩᱰᱩᱠ ᱟᱠᱟᱱ ᱛᱟᱢᱟ᱾ ᱚ, ᱫᱟᱫᱟ ᱴᱷᱮᱱ ᱢᱮᱱᱟᱜ ᱢᱮᱭᱟ, ᱫᱟᱫᱟ ᱴᱷᱮᱱ? ᱟᱨ ᱱᱩᱭ ᱧᱮᱞ ᱛᱟᱵᱚᱱ ᱯᱮ, ᱦᱤᱨᱳ᱾ ᱧᱮᱞᱮᱭᱟ ᱯᱮ ᱛᱚ? ᱟᱹᱞᱤᱧᱟᱜ ᱥᱚᱨᱴᱥ ᱠᱚᱨᱮ, ᱨᱤᱞᱥ ᱠᱚᱨᱮ ᱱᱩᱭ ᱜᱮ ᱠᱮᱢᱮᱨᱟ ᱢᱮᱱ ᱛᱟᱹᱞᱤᱧ᱾ ᱟᱨ ᱱᱩᱭ ᱜᱮ ᱫᱤᱢᱟᱜᱽ ᱠᱷᱚᱱ ᱩᱰᱩᱠ ᱮᱜᱼᱟᱭ ᱵᱷᱤᱰᱤᱭᱳ᱾ ᱟᱨ ᱮᱠᱫᱚᱢ ᱯᱷᱮᱥ ᱴᱟ ᱫᱮᱠᱷᱟᱭ ᱢᱮ ᱟᱢᱟᱜ᱾ ᱳ ᱵᱟᱵᱟ, ᱟᱹᱰᱤ ᱜᱟᱱ ᱠᱩᱲᱤ ᱠᱚ ᱢᱮᱥᱮᱡᱽ ᱟᱭ ᱠᱟᱱᱟ ᱠᱚ, "ᱦᱟᱭ ᱠᱟᱞᱤᱪᱚᱨᱚᱱ᱾" ᱴᱟᱴᱟ, ᱟᱢ ᱫᱚ ᱱᱚᱰᱮ ᱜᱮ ᱛᱟᱦᱮᱱ ᱢᱮ, ᱦᱳᱭ? ᱵᱩ ᱢᱟ ᱵᱟᱹᱱᱩᱭᱟ, ᱟᱢ ᱱᱚᱰᱮ ᱦᱚᱨᱚᱭ ᱢᱮ ᱱᱩᱠᱤᱱ ᱵᱟᱨ ᱦᱚᱲ᱾ ᱦᱟᱲᱟᱢ ᱢᱟ ᱪᱟᱞᱟᱣ ᱮᱱᱟᱭ᱾ ᱫᱟᱠᱟ ᱠᱚ ᱚᱠᱚᱭ ᱪᱚᱸᱫᱟᱭᱟ? ᱟᱢ ᱪᱚᱸᱫᱟᱭ ᱢᱮ, ᱦᱳᱭ? ᱟᱢ ᱦᱟᱛᱚᱢ ᱦᱮᱡ ᱞᱮᱠᱷᱟᱱ ᱛᱟᱨᱯᱚᱨ ᱟᱵᱟᱨ ᱪᱟᱞᱟᱜ ᱢᱮ ᱚᱲᱟᱜ᱾ ᱴᱷᱤᱠ ᱜᱮᱭᱟ? ᱴᱷᱤᱠ ᱜᱮᱭᱟ? ᱯᱟᱜᱽᱞᱤ ᱧᱮᱞ ᱧᱟᱢ ᱟᱠᱟᱫ ᱢᱤᱫᱴᱤᱡ ᱢᱟᱨᱮ ᱨᱮᱰᱤᱭᱳ, ᱦᱮᱞᱟ, ᱯᱩᱨᱟᱹ ᱮᱠᱡᱟᱠᱴ ᱞᱮᱠᱟ ᱧᱮᱞᱚᱜ ᱠᱟᱱᱟ᱾ ᱦᱳᱭ᱾ ᱵᱷᱟᱭ, ᱟᱹᱰᱤ ᱪᱚᱨᱚᱠ ᱧᱮᱞᱚᱜ ᱠᱟᱱᱟ, ᱵᱮᱱᱟᱣ ᱟᱠᱟᱫ ᱠᱚ ᱛᱷᱟᱨᱢᱳᱠᱚᱞ ᱛᱮ᱾ ᱪᱮᱫ ᱠᱷᱟᱹᱛᱤᱨ ᱵᱮᱱᱟᱣ ᱟᱠᱟᱫ ᱠᱚ ᱱᱚᱣᱟ ᱫᱚ? ᱟᱨᱮ, ᱩᱱᱠᱩ ᱨᱤᱦᱟᱨᱥᱮᱞ᱾ ᱮᱠᱴᱤᱝ ᱟᱠᱚ, ᱢᱟᱱᱮ᱾ ᱳᱦᱳ, ᱟᱪᱪᱷᱟ, ᱟᱪᱪᱷᱟ᱾ ᱪᱚᱞᱚ᱾ ᱠᱷᱟᱹᱞᱤ ᱮᱠᱞᱟ ᱠᱚ ᱠᱩᱪᱟᱹᱜ ᱠᱟᱫᱮᱭᱟ ᱠᱚ᱾ ᱮᱠᱞᱟ ᱠᱚ ᱠᱩᱪᱟᱹᱜ ᱠᱟᱫᱮᱭᱟ, ᱱᱟ ᱢᱟᱛᱮ, ᱱᱟ ᱢᱟᱛᱮ, ᱱᱟ᱾ ᱤᱧ ᱫᱚ ᱮᱠᱞᱟ ᱠᱚ ᱠᱩᱪᱟᱹᱜ ᱠᱟᱫᱮᱭᱟ᱾ ᱮᱠᱞᱟ ᱠᱚ ᱠᱩᱪᱟᱹᱜ ᱠᱟᱫᱮᱭᱟ ᱠᱚ, ᱤᱧ ᱫᱚ ᱮᱠᱞᱟ ᱠᱚ ᱠᱩᱪᱟᱹᱜ ᱠᱟᱫᱮᱭᱟ ᱠᱚ᱾ ᱮᱠᱞᱟ ᱠᱚ ᱠᱩᱪᱟᱹᱜ ᱠᱟᱫᱮᱭᱟ ᱠᱚ᱾ ᱪᱤᱠᱟᱹ ᱤᱧ ᱜᱚᱫᱮᱭᱟ ᱫᱚ ᱛᱟᱠᱟ ᱤᱧ ᱪᱚᱸᱫᱟᱭᱟ᱾ ᱦᱟᱭᱟᱢ ᱱᱟ ᱦᱤᱡᱩᱜᱼᱟ᱾ ᱦᱟᱭᱟᱢ ᱱᱟ ᱦᱤᱡᱩᱜᱼᱟ, ᱫᱟᱫᱟ ᱡᱚᱢᱟ᱾ ᱠᱚᱠᱚ ᱡᱚᱢᱟ, ᱠᱚᱠᱚ, ᱠᱚᱠᱚ, ᱠᱚᱠᱚ᱾ ᱚᱠᱟ ᱠᱚ ᱯᱩᱴᱤ ᱠᱟᱫᱟ? ᱱᱚᱜᱼᱚ ᱱᱟ ᱡᱚᱡᱚᱢ ᱞᱮᱸᱜᱟ, ᱞᱮᱸᱜᱟ ᱠᱚ ᱯᱩᱴᱤ ᱠᱟᱫᱟ᱾ ᱚᱠᱟ ᱫᱚ ᱢᱟ, ᱚᱠᱟ ᱫᱚ ᱢᱟ, ᱦᱟᱱᱮ ᱪᱚᱴ ᱠᱮ ᱠᱚᱭᱚᱜ ᱫᱚ ᱱᱩᱭ ᱢᱟ ᱵᱚᱛᱚᱨ ᱜᱮ᱾ ᱟᱪᱪᱷᱟ, ᱟᱪᱪᱷᱟ᱾ ᱚᱠᱟ ᱫᱚ ᱢᱟ ᱠᱚ᱾ ᱟᱭᱳ᱾ ᱚᱠᱟ ᱫᱚ ᱢᱟ ᱠᱚ᱾ ᱵᱩᱫᱷᱟᱹᱣᱟᱹᱧ ᱵᱟᱛᱮ᱾ ᱚᱠᱚᱭᱟᱜ ᱠᱚᱞᱮ ᱨᱮ? ᱦᱮᱸ? ᱚᱠᱚᱭᱟᱜ ᱠᱚᱞᱮ ᱨᱮ? ᱪᱮᱫ ᱞᱟᱸᱫᱟᱭᱮᱜᱼᱟᱭ? ᱨᱟᱹᱥᱠᱟᱹ ᱵᱩᱡᱷᱟᱹᱜᱼᱟ᱾ ᱨᱟᱹᱥᱠᱟᱹ ᱵᱩᱡᱷᱟᱹᱜ ᱠᱟᱱᱟ ᱯᱮ? ᱨᱟᱹᱥᱠᱟᱹ ᱵᱩᱡᱷᱟᱹᱜ ᱠᱟᱱᱟ ᱯᱮ? ᱩᱱᱤ ᱛᱟᱞᱟᱣᱟᱛᱮ ᱟᱭᱟᱝ ᱜᱮ ᱢᱟᱭᱟᱝ ᱜᱮ ᱢᱟᱭᱟᱝ ᱠᱟᱱᱟ, ᱦᱳᱭ ᱫᱚ ᱚᱱᱟ᱾ ᱨᱚᱲ ᱜᱮᱭᱟᱭ ᱟᱹᱰᱤ ᱜᱟᱱ, ᱨᱚᱲ ᱞᱮᱠᱷᱟᱱ᱾ ᱢᱟᱭᱟᱝ ᱜᱮ ᱢᱟᱭᱟᱝ ᱠᱟᱱᱟ ᱢᱟᱛᱮ᱾ ᱟᱢ ᱢᱟ ᱦᱟᱱᱛᱮ, ᱤᱧ ᱢᱟ ᱱᱚᱛᱮ᱾ ᱢᱤᱫ ᱡᱚᱠᱷᱟ ᱟᱨᱟᱢᱵᱚ ᱢᱟ ᱵᱚᱞ ᱜᱮ᱾ ᱟᱭᱟᱝ ᱜᱮ ᱢᱟᱭᱟᱝ ᱜᱮ ᱢᱟᱭᱟᱝ ᱠᱟᱱᱟ ᱢᱟᱛᱮ᱾ ᱦᱮᱸ? ᱪᱮᱫ ᱠᱚ ᱛᱚ ᱢᱮᱱ ᱛᱟᱱᱟᱭᱮᱫ ᱯᱮ? ᱦᱮᱸ? ᱛᱤ ᱛᱮ ᱢᱟ ᱪᱮᱞᱚᱭᱟ᱾ ᱜᱟᱞᱢᱟᱨᱟᱣ ᱥᱟᱱᱟᱭᱮᱫ ᱯᱮ? ᱪᱮᱫ ᱠᱚ ᱛᱚ ᱟᱭᱳ᱾ ᱧᱮᱞ ᱫᱟᱢ᱾ ᱛᱟᱦᱮᱱᱟᱢ ᱱᱚᱰᱮ? ᱛᱟᱦᱮᱱ ᱢᱮ, ᱦᱮᱸ? ᱵᱩᱰᱤ ᱮᱠᱞᱟᱜ ᱠᱟᱱᱟᱭ᱾ ᱪᱚᱸᱫᱟᱭᱟᱢ᱾ ᱜᱟᱛᱮ ᱜᱟᱛᱮ ᱞᱟᱝ ᱛᱟᱦᱮᱸ ᱠᱚᱜᱼᱟ ᱪᱮ? ᱦᱳᱭ᱾ ᱜᱟᱛᱮ ᱜᱟᱛᱮ ᱞᱟᱝ ᱛᱟᱦᱮᱸ ᱠᱚᱜᱼᱟ ᱪᱮ? ᱟᱫᱚ ᱵᱟᱪᱮ ᱛᱟᱱᱟ ᱵᱟᱪᱮ ᱞᱟᱝ ᱛᱟᱦᱮᱸ ᱠᱚᱜᱼᱟ ᱪᱮ? ᱵᱩᱭ ᱢᱟ ᱵᱟᱹᱜᱤᱭᱟᱜ ᱢᱮ᱾ ᱵᱩᱭ ᱢᱟ ᱵᱟᱹᱜᱤᱭᱟᱜ ᱢᱮ᱾ ᱮ ᱵᱟᱵᱟ ᱞᱮ, ᱟᱞᱮ ᱵᱤᱴᱤ ᱫᱚ ᱵᱩᱭ ᱫᱚᱠᱚ ᱵᱟᱹᱜᱤᱭᱟᱫᱮ ᱛᱤᱧᱟᱹ ᱱᱚ᱾ ᱳᱭ ᱛᱤᱱᱟᱹᱜ ᱛᱟᱦᱮᱸ ᱠᱚᱜ ᱠᱟᱱᱟ᱾ ᱳᱭ ᱛᱤᱱᱟᱹᱜ ᱛᱟᱦᱮᱸ ᱠᱚᱜ ᱠᱟᱱᱟ ᱟᱞᱮ ᱵᱩᱭ ᱫᱚ᱾ ᱦᱮᱸ? ᱚᱱᱟ ᱠᱚ ᱠᱷᱟᱝᱠᱟ ᱧᱚᱜᱟᱜ ᱛᱟᱭ ᱠᱚ ᱠᱮᱴᱮᱡ ᱠᱟᱱᱟ᱾ ᱚᱲᱮ ᱠᱟᱱᱟ ᱞᱤᱧ᱾ ᱱᱚᱣᱟᱴᱟᱜ ᱚᱲ ᱚᱲ ᱛᱮ ᱟᱹᱰᱤ ᱜᱟᱱ ᱩᱴᱷᱟᱹ ᱠᱟᱜ ᱞᱤᱧ᱾ ᱟᱢᱟᱜ ᱜᱮ ᱱᱟᱦᱟᱜ ᱢᱩ ᱟᱹᱜᱩᱭ ᱛᱟᱢ, ᱟᱢᱟᱜ ᱢᱟ ᱫᱮᱠᱷᱤ, ᱟᱢᱟᱜ ᱫᱮᱠᱷᱤ, ᱟᱢᱟᱜ ᱫᱮᱠᱷᱤ᱾ ᱟᱢ ᱫᱚ ᱪᱮᱫ ᱞᱮᱠᱟ ᱨᱮ ᱵᱟᱹᱧ ᱨᱟᱠᱟᱵ ᱠᱮᱫ ᱛᱟᱢᱟ? ᱫᱮᱠᱷᱤ ᱟᱢᱟᱜ᱾ ᱟᱢᱟᱜ ᱞᱮᱠᱟ ᱜᱮ ᱦᱩᱭᱩᱜᱼᱟ, ᱡᱚᱛᱚᱭ ᱜᱚᱦᱚᱲ ᱢᱮ ᱟᱨ ᱵᱟᱝ ᱜᱚᱦᱚᱲ ᱢᱮ᱾ ᱤᱧᱟᱹᱜ ᱢᱟ ᱟᱹᱰᱤ ᱥᱮᱬᱟ ᱥᱮᱬᱟ ᱛᱤᱧ᱾ ᱫᱮᱠᱷᱤ ᱟᱢᱟᱜ᱾ ᱦᱳᱭ᱾ ᱟᱢᱟᱜ ᱦᱚᱸ ᱮᱠᱪᱩᱭᱮᱞᱤ ᱟᱭᱳ ᱞᱮᱠᱟ ᱜᱮ᱾ ᱵᱟᱝ, ᱱᱚᱣᱟ ᱱᱚᱰᱮ ᱱᱚᱝᱠᱟ ᱧᱚᱜ ᱠᱟᱛᱮ᱾ ᱱᱩᱭ ᱫᱚ ᱠᱷᱟᱝᱠᱟ ᱵᱩᱡᱩᱜ ᱠᱟᱱᱟ᱾ ᱚᱱᱟ ᱵᱮᱱᱟᱜ ᱛᱟᱭᱟ ᱦᱟᱯᱮ᱾ ᱵᱮᱱᱟᱜ ᱛᱟᱭᱟ ᱵᱟᱹᱭ ᱵᱟᱹᱭ ᱛᱮ᱾ ᱦᱩᱲᱤ ᱪᱮᱛᱟᱱ ᱥᱟᱱᱛᱤ ᱵᱩᱲᱤᱭᱟᱜ ᱡᱩᱫᱤ ᱢᱟᱭᱟᱢ ᱡᱩᱫᱤ ᱵᱟᱭ ᱟᱹᱜᱩ ᱟᱠᱟᱫ, ᱪᱮᱫ ᱥᱟᱝᱠᱷᱤ ᱵᱩᱲᱤ ᱵᱟ? ᱥᱟᱝᱠᱷᱤ ᱵᱩᱲᱤ ᱢᱮᱛᱟᱭᱟ᱾ ᱢᱟ, ᱵᱟᱭ ᱵᱟᱭ ᱢᱮ, ᱵᱩᱰᱤ ᱵᱟᱭ ᱵᱟᱭ ᱢᱮ, ᱱᱤᱛᱚᱜ ᱨᱩᱣᱟᱹᱲ ᱟᱵᱚᱱ᱾ ᱵᱟᱭ ᱵᱟᱭ ᱢᱮ, ᱯᱟᱹᱯᱤ ᱟᱭ ᱢᱮ ᱢᱤᱫᱴᱟᱝ᱾ ᱤᱥ, ᱤᱥ᱾ ᱟᱢ ᱫᱚ? ᱦᱮᱸ? ᱦᱮᱸ? ᱩᱱᱤ ᱵᱟᱭ ᱮᱱᱮᱡ ᱫᱟ᱾ ᱦᱳᱭ, ᱤᱧ ᱥᱟᱵᱮ᱾ ᱫᱟᱜ ᱵᱳᱛᱚᱞ ᱴᱟ ᱥᱟᱢᱟᱭ ᱢᱮ, ᱦᱮᱸ? ᱦᱮᱸ᱾ ᱱᱤᱛᱚᱜ ᱫᱚ ᱱᱚᱰᱮ ᱠᱷᱚᱱ ᱥᱮᱱᱚᱜ ᱠᱟᱱᱟᱞᱤᱧ ᱠᱟᱹᱴᱤᱡ ᱪᱩᱞᱩᱝ ᱚᱝᱜᱚᱱᱵᱟᱲᱤ, ᱱᱩᱭᱟᱜ ᱡᱚᱢᱟᱜ ᱠᱚ ᱟᱹᱜᱩ᱾ ᱱᱩᱭ ᱢᱟ ᱡᱟ ᱡᱚᱢ ᱫᱟᱲᱮᱭᱟᱜᱼᱟᱭ ᱱᱟᱦᱟᱜ, ᱠᱷᱟᱹᱡᱟᱹᱲᱤ ᱠᱚ, ᱛᱟᱨᱯᱚᱨᱮ ᱛᱤᱞ ᱨᱮᱱᱟᱜ ᱞᱟᱹᱰᱩ ᱠᱚ᱾ ᱛᱚ ᱟᱭᱳ ᱟᱨ ᱢᱚᱱᱚ ᱜᱮ ᱛᱟᱦᱮᱱᱟ ᱠᱤᱱ ᱱᱟᱦᱟᱜ ᱱᱤᱛᱚᱜ, ᱟᱹᱞᱤᱧ ᱫᱚ ᱩᱴᱷᱟᱹᱜ ᱠᱟᱱᱟᱞᱤᱧ᱾ ᱪᱚᱞᱚ᱾ ᱱᱚᱜᱼᱚᱭ ᱱᱤᱛᱚᱜ ᱦᱮᱡ ᱥᱮᱴᱮᱨ ᱟᱠᱟᱱᱟᱞᱤᱧ ᱚᱝᱜᱚᱱᱵᱟᱲᱤ ᱛᱮ, ᱟᱨ ᱧᱮᱞ ᱛᱟᱵᱚᱱ ᱯᱮ ᱜᱤᱫᱽᱨᱟᱹ ᱠᱚ ᱪᱮᱠᱟ ᱠᱷᱮᱞᱮᱫ ᱟᱠᱚ᱾ ᱱᱚᱜᱼᱚᱭ ᱟᱨ ᱠᱤᱪᱷᱩ ᱫᱤᱱ ᱯᱚᱨᱮ ᱱᱩᱭ ᱦᱚᱸ ᱦᱤᱡᱩᱜ ᱟᱭ ᱱᱟ᱾ ᱛᱚ ᱱᱚᱜᱼᱚᱭ ᱵᱟᱹᱲᱤᱭᱟᱹ ᱠᱚᱥᱴᱚ ᱛᱮ ᱵᱤᱴᱤ ᱡᱟᱹᱯᱤᱫ ᱦᱚᱪᱚ ᱠᱟᱫᱮᱭᱟᱞᱮ, ᱮᱠᱫᱚᱢ ᱵᱟᱹᱭ ᱵᱟᱹᱭ ᱛᱮ ᱨᱚᱯᱚᱲ ᱠᱟᱱᱟᱹᱧ, ᱨᱟᱜ ᱨᱟᱜ ᱛᱮ ᱡᱟᱹᱯᱤᱫ ᱠᱮᱭᱟᱭ ᱵᱟᱹᱲᱤᱭᱟᱹ ᱠᱚᱥᱴᱚ ᱛᱮ᱾ ᱟᱨ ᱱᱚᱜᱼᱚᱭ ᱱᱚᱱᱛᱮ ᱨᱤᱧ ᱪᱚᱸᱫᱟ ᱵᱟᱹᱭᱥᱟᱹᱣ ᱠᱟᱜ ᱟᱹᱧ, ᱛᱮᱦᱮᱧ ᱫᱚ ᱥᱤᱢᱯᱚᱞ ᱫᱟᱠᱟ ᱟᱨ ᱰᱟᱹᱞᱤ, ᱟᱨ ᱵᱷᱟᱹᱵᱤ ᱟᱹᱧ ᱱᱚᱣᱟ ᱠᱟᱹᱴᱤᱡ ᱥᱚᱵᱽᱡᱤ ᱠᱚ ᱢᱮᱥᱟᱭᱟᱹᱧ, ᱰᱟᱞᱢᱟ ᱵᱮᱱᱟᱣ ᱜᱚᱫ ᱠᱟᱜ ᱟᱹᱧ ᱦᱟᱸᱜ ᱱᱤᱛᱚᱜ ᱜᱮ᱾ ᱱᱚᱣᱟ ᱵᱟᱨᱭᱟ ᱜᱮ ᱛᱮᱦᱮᱧ ᱢᱮᱱᱩ, ᱟᱨ ᱵᱤᱴᱤ ᱟᱡ ᱵᱟᱵᱟ ᱪᱮᱫ ᱠᱟᱹᱢᱤᱭᱮᱫᱼᱟ, ᱧᱮᱞ ᱛᱟᱵᱚᱱ ᱯᱮ᱾ ᱟᱹᱰᱤ ᱜᱟᱱ ᱠᱤᱪᱷᱩ ᱠᱟᱹᱢᱤ ᱦᱩᱭᱩᱜᱼᱟ, ᱢᱟᱲᱟᱝ ᱞᱮᱠᱟ ᱟᱨᱚ ᱴᱟᱭᱤᱢ ᱵᱟᱝ ᱧᱟᱢᱮᱜ, ᱚᱠᱛᱚ ᱦᱚᱸ ᱵᱟᱝ ᱧᱟᱢᱚᱜ ᱠᱟᱱᱟ ᱡᱮ ᱠᱟᱹᱴᱤᱡ ᱪᱩᱞᱩᱝ ᱥᱟᱯᱷᱟᱭᱟᱹᱧ ᱠᱤ ᱜᱚᱲᱚᱣᱟᱭᱟᱹᱧ᱾ ᱢᱤᱫ ᱫᱤᱱ ᱧᱟᱢ ᱟᱠᱟᱫᱟᱹᱧ, ᱚᱱᱟ ᱨᱮᱜᱮ ᱪᱷᱩᱴᱟᱹᱣ ᱟᱠᱟᱱᱟᱹᱧ᱾ ᱵᱮᱥ ᱵᱟᱝ ᱵᱩᱡᱷᱟᱹᱣ? ᱦᱳᱭ, ᱛᱤᱱᱟᱹᱜ ᱜᱟᱱ ᱛᱟᱣ ᱵᱤᱴᱤᱭᱟᱜ ᱫᱚ ᱛᱟᱲᱟᱛᱟᱲᱤ ᱥᱟᱯᱷᱟᱭᱟᱹᱧ ᱵᱚᱞᱮ ᱵᱟᱝ ᱡᱚᱲᱟ ᱠᱟᱱᱟ᱾ ᱵᱟᱝᱠᱷᱟᱱ ᱵᱟᱝᱠᱷᱟᱱ ᱪᱟᱵᱟ᱾ ᱟᱹᱰᱤ ᱛᱮᱜᱮ ᱨᱮᱸᱜᱮᱡ ᱦᱚᱸ ᱨᱮᱸᱜᱮᱡ ᱠᱟᱹᱫᱤᱧᱟ᱾ ᱟᱡ ᱵᱟᱵᱟ ᱢᱟ ᱵᱟᱭ ᱡᱚᱢᱟᱭ, ᱮᱱᱟᱝ ᱨᱮ ᱡᱟ ᱡᱚᱢ ᱟᱠᱟᱫ ᱞᱮᱠᱤᱱ ᱟᱫᱚ ᱵᱟᱭ ᱡᱚᱢᱟ᱾ ᱟᱨ ᱤᱧ ᱢᱟ ᱨᱮᱸᱜᱮᱡ ᱠᱟᱹᱫᱤᱧᱟ ᱱᱤᱛᱚᱜ, ᱟᱨ ᱤᱧ ᱨᱟᱱ ᱦᱚᱸ ᱡᱚᱢ ᱦᱩᱭᱩᱜ ᱛᱤᱧᱟ᱾ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱫᱟᱠᱟ ᱠᱚ ᱟᱹᱜᱩ ᱠᱮᱜᱼᱟᱹᱧ, ᱩᱛᱩ ᱠᱚ ᱞᱚᱞᱚ ᱠᱟᱛᱮ ᱮᱱᱟᱝᱟᱜ ᱡᱟ ᱛᱟᱦᱮᱸ ᱞᱮᱱᱟ ᱚᱱᱟ ᱠᱚᱜᱮ᱾ ᱟᱨ ᱱᱚᱣᱟ ᱮᱱᱟᱝᱟᱜ ᱡᱟ ᱛᱟᱦᱮᱸ ᱞᱮᱱᱟ ᱚᱱᱟᱜᱮ ᱠᱷᱟᱹᱞᱤ ᱮᱠᱥᱴᱨᱟ ᱱᱚᱣᱟ ᱵᱟᱨᱭᱟ ᱞᱟᱛᱟᱨ ᱠᱷᱚᱱ ᱟᱹᱜᱩ ᱦᱚᱴᱚ ᱞᱮᱫᱼᱟ ᱠᱚ, ᱛᱚ ᱚᱱᱟ ᱠᱷᱟᱹᱛᱤᱨ ᱛᱮ ᱢᱤᱴᱷᱟ ᱱᱤᱛᱚᱜ ᱢᱮᱱᱟᱜᱼᱟ ᱤᱧ ᱞᱟᱹᱜᱤᱫ᱾ ᱟᱨ ᱥᱳᱱᱟ ᱢᱟ ᱵᱟᱭ ᱡᱚᱢᱟ, ᱩᱱᱤ ᱢᱟ ᱡᱟᱹᱯᱤᱫᱟᱭ ᱱᱟᱦᱟᱜ ᱱᱤᱛᱚᱜ᱾ ᱟᱨ ᱪᱮᱫ ᱞᱟᱹᱭ ᱟᱯᱮᱭᱟᱹᱧ, ᱵᱷᱮᱠᱥᱤᱱ ᱦᱤᱞᱳᱜ ᱟᱹᱰᱤ ᱰᱮᱧᱡᱟᱨ ᱛᱟᱦᱮᱱ ᱜᱮᱭᱟ ᱟᱹᱞᱤᱧ ᱞᱟᱹᱜᱤᱫ᱾ ᱢᱟᱱᱮ 5 ᱢᱤᱱᱤᱴ ᱚᱱᱛᱚᱨ ᱚᱱᱛᱚᱨ ᱵᱮᱨᱮᱫ ᱠᱟᱱᱟᱭ, ᱨᱟᱜᱮᱜᱼᱟᱭ, 5 ᱢᱤᱱᱤᱴ ᱚᱱᱛᱚᱨ ᱚᱱᱛᱚᱨ ᱜᱮ ᱵᱮᱨᱮᱫ ᱠᱟᱱᱟᱭ, ᱨᱟᱜᱮᱜᱼᱟᱭ, ᱟᱨ ᱦᱚᱵᱚᱨ ᱨᱮᱜᱮ ᱥᱚᱵ ᱥᱚᱢᱚᱭ ᱛᱟᱦᱮᱱ ᱠᱟᱱᱟ, ᱦᱚᱵᱚᱨ ᱨᱮᱜᱮ᱾ ᱛᱚ ᱱᱤᱛᱚᱜ ᱠᱟᱹᱴᱤᱡ ᱪᱩᱞᱩᱝ ᱜᱩᱲᱫᱟᱹ ᱦᱚᱴᱚ ᱠᱟᱹᱫᱟᱹᱧ ᱵᱮᱰ ᱨᱮ, ᱟᱨ ᱤᱧ ᱯᱷᱟᱴᱟᱯᱷᱟᱴ ᱡᱚᱢ ᱞᱟᱹᱜᱤᱫ, ᱱᱤᱭᱟᱹ ᱵᱷᱤᱛᱨᱤ ᱡᱩᱫᱤ ᱟᱵᱟᱨ ᱨᱟᱜᱟᱭ ᱱᱟᱦᱟᱜ, ᱟᱵᱟᱨ ᱦᱚᱵᱚᱨ ᱦᱩᱭᱩᱜ ᱛᱤᱧᱟ᱾ ᱟᱨ ᱱᱚᱝᱠᱟ ᱜᱮ ᱡᱮᱫᱤᱱ ᱵᱷᱮᱠᱥᱤᱱ ᱛᱟᱦᱮᱱ ᱜᱮᱭᱟ, ᱩᱱ ᱦᱤᱞᱳᱜ ᱫᱚ ᱪᱚᱞᱚ ᱵᱤᱴᱤ ᱢᱟ ᱡᱟᱹᱯᱤᱫ ᱟᱠᱟᱫ, ᱯᱷᱟᱴᱟᱯᱷᱟᱴ ᱡᱚᱢ ᱞᱟᱹᱜᱤᱫ, ᱛᱟᱨᱯᱚᱨᱮ ᱤᱧ ᱦᱚᱸ ᱠᱟᱹᱴᱤᱡ ᱪᱩᱞᱩᱝ ᱨᱮᱥᱴ ᱦᱟᱛᱟᱣᱟᱹᱧ, ᱥᱟᱨᱟᱫᱤᱱ ᱨᱮᱭᱟᱜ ᱠᱚ ᱨᱮᱥᱴ ᱵᱟᱝ ᱦᱟᱛᱟᱣ ᱠᱟᱹᱧ᱾ ᱛᱚ ᱱᱚᱣᱟ ᱵᱷᱤᱰᱤᱭᱳ ᱨᱮ ᱱᱚᱰᱮ ᱜᱮ ᱢᱩᱪᱟᱹᱫ ᱮᱫᱟ ᱞᱤᱧ ᱱᱟᱦᱟᱜ, ᱫᱮᱠᱷᱟᱣ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾